ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ ᱢᱟᱹᱭ᱾ ᱦᱚᱸ ᱫᱟᱹᱭ᱾ ᱟᱫᱚ ᱦᱟᱹᱱᱤ ᱢᱟᱹᱭ ᱫᱚ ᱚᱠᱟᱭᱮᱱᱟ, ᱱᱤᱛ ᱦᱚᱸ ᱵᱟᱭ ᱦᱮᱡ ᱞᱮᱱ ᱫᱚ? ᱚᱱᱟ ᱜᱮ ᱠᱟᱛᱷᱟ ᱢᱟ, ᱚᱱᱮ ᱢᱟᱲᱟᱝ ᱨᱮᱜᱮ ᱟᱡ ᱜᱮ ᱩᱰᱩᱠ ᱦᱤᱡᱩᱜ ᱛᱟᱦᱮᱸᱫ ᱟᱭ᱾ ᱛᱮᱦᱮᱧ ᱢᱟ ᱪᱤᱠᱟᱹᱭᱮᱱ ᱛᱟᱨ ᱵᱟᱭ ᱮᱱᱟ, ᱦᱮᱡ ᱞᱮᱱ᱾ ᱯᱟᱞᱮ ᱡᱟᱹᱯᱤᱫ ᱦᱤᱲᱤᱧ ᱠᱮᱜᱼᱟ᱾ ᱦᱮᱸ ᱪᱚ, ᱚᱱᱠᱟᱱ ᱜᱮᱭᱟ ᱱᱩᱭ ᱫᱚ, ᱢᱤᱫ ᱞᱮᱠᱷᱟᱡ ᱡᱟᱹᱯᱤᱫᱟ, ᱡᱩᱫᱤ ᱵᱟᱭ ᱴᱷᱤᱠᱟᱹᱭᱟ, ᱢᱟᱱᱮ ᱥᱮᱛᱟᱜᱚᱜ ᱠᱟᱱᱟ ᱥᱮ ᱪᱤᱠᱟᱹᱜ ᱠᱟᱱᱟ᱾ ᱦᱳᱭ, ᱦᱳᱭ᱾ ᱡᱩᱫᱤ ᱢᱟᱱᱮ ᱵᱮᱲᱟ ᱵᱤᱲᱥᱩ ᱧᱚᱜ ᱨᱮ ᱵᱮᱨᱮᱫ ᱠᱚᱜᱼᱟᱭ, ᱤᱱᱟᱹ ᱯᱚᱨᱮ ᱫᱷᱚᱨᱚ ᱟᱫᱚ ᱠᱟᱹᱢᱤ ᱵᱟᱲᱟ ᱠᱟᱛᱮ ᱟᱨᱦᱚᱸ ᱡᱟᱹᱯᱤᱫ ᱨᱩᱣᱟᱹᱲ ᱠᱟᱜᱼᱟ᱾ ᱦᱳᱭ, ᱦᱳᱭ᱾ ᱪᱚᱞᱚ ᱞᱟᱝ ᱦᱚᱦᱚ ᱟᱹᱜᱩᱭᱟ᱾ ᱦᱳᱭ, ᱧᱮᱞᱮ ᱞᱮᱜᱮ ᱞᱟᱝ, ᱪᱚᱞᱚ᱾ ᱪᱚᱞᱚ, ᱪᱚᱞᱚ, ᱪᱚᱞᱚ᱾ ᱮᱱᱟ ᱫᱟᱹᱭ, ᱦᱟᱹᱱᱤ ᱧᱮᱞᱮ ᱢᱮ, ᱱᱩᱭ ᱫᱟᱹᱭ᱾ ᱮᱱᱟ ᱢᱟ᱾ ᱮᱱᱟ ᱢᱟ᱾ ᱟᱢ ᱫᱚᱢ ᱞᱟᱹᱭ ᱠᱟᱜ ᱛᱮ ᱟᱫᱚ ᱱᱚᱰᱮ ᱫᱚ ᱪᱮᱫ ᱮᱢ ᱚᱢᱟ ᱵᱟᱲᱟᱜ ᱠᱟᱱᱟ ᱟᱢ ᱫᱚ? ᱪᱮᱫ ᱠᱟᱛᱷᱟᱧ ᱞᱟᱹᱭᱟ ᱢᱟ? ᱵᱤᱨ ᱫᱚᱢ ᱪᱟᱞᱟᱜᱼᱟ ᱥᱮ ᱵᱟᱝᱟ? ᱡᱷᱚᱛᱚ ᱠᱚ ᱪᱟᱞᱟᱣ ᱪᱟᱵᱟᱭᱮᱱ ᱫᱚ᱾ ᱮᱱᱟ ᱢᱟᱹᱭ, ᱠᱟᱛᱷᱟ ᱟᱸᱡᱚᱢ ᱛᱤᱧ ᱢᱮ᱾ ᱪᱮᱫ? 2 ᱜᱷᱚᱱᱴᱟ ᱦᱩᱭᱱᱟᱹᱧ ᱯᱟᱱᱛᱮᱭᱟ, ᱧᱟᱢ ᱜᱮ ᱱᱟ ᱵᱟᱹᱧ ᱧᱟᱢᱮᱜᱼᱟ᱾ ᱪᱮᱫ ᱤᱧ ᱯᱟᱱᱛᱮᱭᱟ? ᱦᱳᱭ, ᱥᱚᱱᱟ ᱥᱮ ᱨᱩᱯᱟᱹ ᱟᱜ ᱨᱮᱢ ᱯᱟᱱᱛᱮᱭᱟ? ᱥᱚᱱᱟ ᱨᱩᱯᱟᱹ ᱫᱚ ᱱᱟ ᱵᱟᱝᱟ᱾ ᱟᱫᱚ? ᱚᱱᱮ ᱦᱚᱞᱟᱱᱚᱜ ᱤᱧ ᱵᱟᱹᱲᱛᱤ ᱟᱹᱜᱩ ᱞᱮᱫ ᱫᱚ 5 ᱴᱟᱠᱟ ᱯᱩᱭᱥᱟᱹ᱾ ᱚᱱᱟ ᱟᱫᱚ ᱪᱤᱠᱟᱹᱭᱮᱱ? ᱚᱱᱟᱜᱤᱧ ᱯᱟᱱᱛᱮᱭᱮᱜᱼᱟ᱾ ᱟᱫᱚ ᱱᱚᱰᱮ ᱫᱚ? ᱟᱫᱚ ᱤᱧ ᱡᱮ ᱥᱮᱛᱟᱜ ᱡᱮ ᱵᱩᱨᱟᱹᱛᱤ ᱱᱚᱣᱟ ᱠᱚᱧ ᱫᱤᱯᱤᱞ ᱟᱹᱜᱩ ᱠᱮᱜᱼᱟ᱾ ᱦᱩᱭᱱᱟ? ᱟᱫᱚ ᱯᱟᱞᱮ ᱨᱟᱪᱟ ᱡᱚᱜ ᱡᱚᱠᱷᱚᱱ ᱚᱱᱟ ᱯᱩᱭᱥᱟᱹ ᱯᱟᱞᱮᱧ ᱡᱚᱜ ᱤᱫᱤ ᱞᱮᱜᱼᱟ, ᱱᱚᱣᱟ ᱡᱟᱦᱟᱸ ᱨᱤᱧ ᱯᱩᱸᱡᱤ ᱞᱮᱜᱼᱟ, ᱟᱫᱚ ᱱᱚᱣᱟ ᱠᱚᱧ ᱟᱹᱜᱩ ᱠᱮᱫ ᱠᱷᱟᱱ ᱫᱚ ᱟᱫᱚᱧ ᱵᱷᱟᱹᱵᱤᱭᱮᱜᱼᱟ ᱱᱚᱸᱰᱮ ᱜᱮ ᱦᱮᱡ ᱠᱚᱜᱼᱟ ᱚᱱᱟ 5 ᱴᱟᱠᱟ ᱯᱩᱭᱥᱟᱹ᱾ ᱟᱫᱚ 2 ᱜᱷᱚᱱᱴᱟ ᱜᱟᱱ ᱢᱟᱧ ᱯᱟᱸᱡᱟ ᱠᱮᱫ, ᱟᱫᱚ ᱵᱟᱝ ᱧᱟᱢᱚᱜ ᱠᱟᱱ ᱠᱷᱟᱹᱛᱤᱨ ᱱᱚᱛᱮ ᱨᱮᱜᱮ ᱟᱫᱚᱧ ᱪᱷᱩᱴᱟᱹᱣ ᱟᱠᱟᱱ ᱜᱮᱭᱟ ᱥᱤᱛᱩᱝ ᱵᱟᱡᱟᱣ ᱟᱹᱫᱤᱧ ᱨᱮᱦᱚᱸ᱾ ᱞᱟᱡᱟᱣ ᱫᱚᱢ ᱵᱩᱡᱷᱟᱹᱣᱮᱫᱼᱟ ᱥᱮ ᱵᱟᱝᱟ? ᱮᱱᱟ 5 ᱴᱟᱠᱟ ᱠᱷᱟᱹᱛᱤᱨ ᱱᱚᱣᱟ ᱥᱤᱛᱩᱝ ᱨᱮ ᱟᱢ ᱫᱚᱢ ᱚᱢᱵᱟᱜ ᱵᱟᱲᱟᱜ ᱠᱟᱱᱟ? ᱟᱫᱚ? ᱵᱤᱨ ᱫᱚ ᱵᱟᱝ ᱵᱤᱨ ᱫᱚ ᱵᱟᱢ ᱪᱟᱞᱟᱜ? ᱮᱱᱟ, ᱥᱟᱹᱨᱤ ᱜᱮᱛᱚ᱾ ᱮᱱᱟ ᱵᱤᱨ ᱠᱟᱛᱷᱟ ᱢᱟᱧ ᱦᱤᱲᱤᱧ ᱠᱟᱜᱼᱟ᱾ ᱮᱱᱟ ᱵᱮᱲᱟ ᱜᱚᱫ ᱱᱟ ᱵᱟᱥᱮ᱾ ᱟᱨ ᱵᱟᱢ ᱧᱮᱞ ᱠᱟᱱᱟ ᱵᱮᱲᱟ ᱚᱠᱟᱨᱮ? ᱥᱮᱱᱚᱜ ᱟᱵᱚᱱ ᱱᱟ, ᱥᱮᱱᱚᱜ ᱟᱵᱚᱱ᱾ ᱮᱱᱟ ᱥᱤᱛᱩᱝᱚᱜᱼᱟ ᱦᱟᱸᱜ ᱟᱹᱰᱤ ᱡᱳᱨ, ᱵᱟᱲᱟᱭ ᱠᱮᱜ ᱟᱢ ᱥᱮ? ᱮᱱᱟ, ᱵᱟᱠᱷᱟᱡ ᱚᱱᱟ ᱢᱟᱲᱟᱝ ᱚᱱᱟᱧ ᱯᱟᱱᱛᱮ ᱞᱮᱜᱮ ᱵᱚᱱ, ᱛᱟᱯᱚᱨᱮ ᱵᱚᱱ ᱥᱮᱱᱚᱜ᱾ ᱯᱟᱱᱛᱮᱭᱟᱵᱚᱱ᱾ ᱦᱳᱭ? ᱱᱚᱰᱮ ᱚᱠᱟᱨᱮᱢ ᱧᱟᱢᱟ ᱥᱮ ᱟᱨᱦᱚᱸ ᱚᱠᱟᱨᱮᱢ ᱧᱩᱨ ᱠᱟᱜᱼᱟ, ᱚᱱᱟ ᱞᱟᱹᱭ ᱢᱮ᱾ ᱢᱮᱱᱟᱢ? ᱦᱮᱸ? ᱢᱮᱱᱟ ᱯᱟᱱᱛᱮᱭᱟᱵᱚᱱ᱾ ᱵᱟᱵᱚᱱ ᱯᱟᱱᱛᱮ᱾ ᱯᱟᱱᱛᱮᱭᱟᱵᱚᱱ᱾ ᱦᱮᱸ, ᱪᱮᱫ ᱛᱟᱨ? ᱥᱟᱠᱟᱢ ᱦᱮᱡ ᱵᱚ ᱪᱟᱞᱟᱣ ᱞᱮᱱᱠᱷᱟᱱ ᱚᱱᱟᱜᱮ ᱟᱨᱦᱚᱸ ᱵᱚ ᱟᱹᱜᱩᱭ ᱞᱮᱠᱷᱟᱱ ᱚᱱᱟ ᱚᱸᱰᱮ ᱠᱷᱚᱡ ᱯᱩᱭᱥᱟᱹ ᱦᱩᱭᱩᱜᱼᱟ᱾ ᱟᱫᱚ ᱱᱚᱣᱟ ᱜᱮ ᱯᱟᱱᱛᱮ ᱠᱷᱟᱱ ᱠᱟᱞᱚᱢ ᱩᱛᱟᱹᱨ ᱤᱭᱟᱹᱜᱼᱟ, ᱵᱟᱲᱟᱭ ᱴᱷᱤᱠ ᱠᱟᱛᱷᱟ ᱵᱤᱱ ᱞᱟᱹᱭ᱾ ᱪᱚᱞᱚ ᱱᱟ ᱛᱚᱵᱮ, ᱵᱤᱨ ᱜᱮᱵᱚᱱ ᱥᱮᱱᱚᱜᱼᱟ᱾ ᱱᱚᱰᱮ ᱥᱮ ᱟᱨ ᱚᱠᱟᱨᱮᱢ ᱟᱫ ᱟᱠᱟᱜᱼᱟ? ᱟᱫᱚ ᱱᱚᱰᱮ ᱤᱭᱟᱹ ᱛᱟᱵᱮᱨ ᱵᱟᱲᱟ ᱮᱱᱟ ᱚᱱᱟ 5 ᱴᱟᱠᱟ ᱜᱮ ᱱᱟᱧ ᱩᱭᱦᱟᱹᱨᱟᱜ ᱠᱟᱱᱟ ᱱᱟ᱾ ᱦᱳᱭ ᱱᱟ, ᱪᱟᱞᱟᱜ ᱢᱮ ᱛᱚᱵᱮ᱾ ᱨᱩᱯᱟᱹᱢ᱾ ᱚᱱᱟ ᱫᱚ ᱥᱚᱱᱟ ᱨᱩᱯᱟᱹᱢ ᱦᱟᱛᱟᱣᱟ᱾ ᱮᱱᱟ ᱵᱟᱢ ᱤᱭᱟᱹ ᱠᱟᱱ ᱫᱚ? ᱵᱩᱨᱟᱹ ᱠᱚᱫᱚᱢ ᱧᱟᱢᱮᱜᱼᱟ ᱥᱮ ᱵᱟᱝᱟ? ᱤᱭᱟᱹᱭ ᱢᱮᱱᱟ, ᱰᱩᱞᱤ ᱵᱩᱨᱟᱹ ᱛᱟᱱᱟᱜ ᱥᱟᱵ ᱛᱚᱨᱟ ᱠᱟᱜ ᱢᱮ᱾ ᱫᱤᱱ ᱵᱩᱨᱟᱹ, ᱫᱤᱱᱮ ᱪᱟᱞᱟᱜ ᱠᱟᱱᱟ ᱵᱤᱨ ᱛᱮ, ᱵᱩᱨᱟᱹ ᱚᱠᱟᱨᱮ ᱫᱚᱦᱚᱭᱟ ᱚᱱᱟ ᱵᱟᱭ ᱧᱟᱢᱮᱜᱼᱟ, ᱚᱱᱟ ᱦᱚᱸ ᱵᱟᱭ ᱧᱟᱢᱮᱜᱼᱟ᱾ ᱱᱩᱭ ᱫᱟᱹᱭ ᱥᱟᱞᱟᱜ ᱫᱚ ᱵᱟᱝ ᱜᱟᱱᱚᱜᱼᱟ᱾ ᱵᱩᱨᱟᱹ ᱫᱚ ᱱᱟ ᱵᱟᱝᱟ, ᱱᱚᱣᱟ ᱜᱮ ᱡᱮ ᱟᱫᱚ ᱦᱟᱱᱛᱮ ᱨᱮ ᱛᱟᱦᱮᱸ ᱠᱟᱱᱟ ᱥᱮ ᱵᱟᱹᱧ ᱧᱟᱢ ᱜᱚᱫᱮᱫ ᱛᱟᱦᱮᱸᱫ᱾ ᱵᱟᱝ ᱧᱟᱢ᱾ ᱰᱮᱞᱤᱢ ᱪᱟᱞᱟᱜ ᱠᱟᱱᱟ ᱵᱤᱨ, ᱰᱮᱞᱤ ᱜᱮ ᱚᱸᱰᱮ ᱜᱮᱢ ᱫᱚᱦᱚ ᱠᱟᱜᱼᱟ᱾ ᱚᱱᱟ ᱰᱮᱞᱤ ᱜᱮ ᱚᱸᱰᱮ ᱠᱷᱚᱡ ᱜᱮ ᱟᱫᱚ ᱥᱮᱛᱟ ᱠᱚᱠᱚ ᱛᱷᱟᱹᱭᱟᱹᱭᱮᱜᱼᱟ᱾ ᱥᱮᱛᱟ ᱠᱚ ᱛᱷᱟᱹᱭᱟᱹᱭᱮᱫ ᱛᱮ᱾ ᱮᱱᱟ ᱵᱟᱠᱚ ᱡᱚᱨᱭᱟ ᱦᱚᱴᱚ ᱠᱟᱜ ᱛᱟᱢᱟ ᱛᱚ? ᱮᱱᱟ ᱥᱮᱛᱟ ᱠᱚ ᱛᱷᱟᱹᱭᱟᱹ, ᱯᱩᱥᱤ ᱠᱚᱠᱚ ᱵᱟᱥᱠᱟᱭᱮᱜᱼᱟ, ᱥᱤᱢ ᱠᱚᱠᱚ ᱛᱚᱵᱟᱜᱟᱜ ᱠᱟᱱᱟ ᱥᱮ, ᱚᱱᱟ ᱠᱷᱟᱹᱛᱤᱨ ᱮᱴᱟᱜ ᱮᱴᱟᱜ ᱤᱧ ᱫᱚᱦᱚᱭᱮᱜᱼᱟ᱾ ᱚ ᱦᱚᱸ, ᱦᱟᱸᱰᱮ ᱱᱟᱰᱮ ᱵᱩᱠᱩᱭᱮᱜᱼᱟ ᱵᱟᱝ? ᱦᱳᱭ, ᱴᱷᱤᱠ ᱜᱮᱭᱟ᱾ ᱪᱚᱞᱚ ᱵᱚᱱ, ᱪᱚᱞᱚ᱾ ᱵᱮᱲᱟᱭᱮᱱᱟ ᱟᱹᱰᱤ ᱜᱟᱱ᱾ ᱧᱮᱞᱮ ᱢᱮ, ᱧᱮᱞᱮ ᱢᱮ, ᱪᱮᱫ ᱞᱮᱠᱟ ᱢᱟᱲᱟᱝ ᱜᱚᱫ ᱮᱱᱟ ᱦᱟᱹᱱᱤ᱾ ᱮᱱᱟ ᱱᱩᱭ ᱫᱟᱹᱭ ᱫᱚ᱾ ᱧᱮᱞᱮ ᱢᱮ ᱥᱮ ᱪᱮᱫ ᱞᱮᱠᱟᱭ ᱫᱟᱹᱲᱮᱜᱼᱟ᱾ ᱦᱚᱦᱚ ᱟᱭ ᱪᱟᱞᱟᱣ ᱮᱱ ᱠᱷᱟᱱ ᱟᱹᱰᱤ ᱞᱚᱜᱚᱱ ᱦᱮᱡ ᱮᱱᱟ᱾ ᱟᱹᱵᱤᱱ ᱦᱚᱸ ᱦᱤᱡᱩᱜ ᱵᱤᱱ, ᱚᱠᱚᱭ ᱢᱟᱱᱟᱭᱮᱫ ᱵᱤᱱᱟ? ᱦᱳᱭ, ᱟᱢ ᱮᱠᱞᱟ ᱛᱮᱜᱮ ᱥᱟᱠᱟᱢ ᱫᱚ ᱦᱮᱡ ᱪᱟᱵᱟᱭ ᱢᱮ, ᱡᱷᱚᱛᱚ ᱥᱟᱠᱟᱢ᱾ ᱟᱹᱞᱤᱧ ᱫᱚ ᱡᱟᱦᱟᱸ ᱧᱩᱨ ᱠᱚᱜᱼᱟ, ᱚᱱᱟ ᱦᱟᱸᱜ ᱞᱤᱧ ᱚᱱᱟ ᱦᱟᱞᱟᱝ ᱟᱹᱞᱤᱧ ᱦᱟᱞᱟᱝ ᱟᱹᱜᱩᱭᱟ᱾ ᱮᱱᱟ ᱪᱮᱫ ᱞᱮᱠᱟ ᱫᱟᱹᱲ ᱧᱮᱞᱮ ᱢᱮ ᱥᱮ᱾ ᱟᱢ ᱜᱮ ᱫᱟᱹᱲᱮᱫ ᱫᱚ᱾ ᱮᱱᱛᱮ ᱨᱮᱦᱚᱸ ᱟᱹᱞᱤᱧ ᱞᱤᱧ ᱦᱚᱦᱚ ᱟᱹᱜᱩ ᱠᱮᱫ ᱢᱮᱭᱟ, ᱠᱟᱹᱴᱤᱡ ᱞᱚᱜᱚᱱ ᱦᱤᱡᱩᱜ ᱢᱮ ᱱᱟ᱾ ᱧᱮᱞ ᱢᱮ ᱥᱮ᱾ ᱮᱠᱞᱟ ᱛᱮ ᱱᱟᱜ ᱡᱚᱛᱚ ᱦᱮᱡ ᱪᱟᱵᱟ ᱮᱱᱟ᱾ ᱞᱚᱜᱚᱱ ᱦᱤᱡᱩᱜ ᱢᱮ᱾ ᱩᱱᱤ ᱤᱭᱟᱹ ᱫᱟᱹᱭ ᱠᱟᱱᱟᱭ, ᱵᱩᱡᱷᱟᱹᱣ ᱠᱮᱫᱟ᱾ ᱵᱟᱝ ᱪᱟᱞᱟᱣ ᱠᱷᱟᱱ ᱦᱚᱦᱚ ᱟᱞᱟᱝ ᱮᱠᱞᱟ ᱞᱟᱝ ᱦᱮᱡ ᱠᱚᱜ ᱠᱷᱟᱱ ᱟᱨᱦᱚᱸ ᱜᱟᱱ ᱠᱚᱜᱼᱟ᱾ ᱱᱩᱭ ᱫᱟᱹᱭ ᱞᱟᱝ ᱦᱚᱦᱚ ᱟᱹᱜᱩ ᱠᱮᱫ ᱛᱮ ᱢᱩᱥᱠᱤᱞ᱾ ᱧᱮᱞ, ᱧᱮᱞ ᱢᱮ, ᱮᱱᱟ ᱦᱮᱡ ᱩᱛᱟᱹᱨ ᱠᱮᱜᱼᱟ᱾ ᱮᱱᱟ ᱧᱟᱢ ᱩᱛᱟᱹᱨ ᱠᱮᱜᱼᱟ᱾ ᱪᱚᱞᱚ ᱦᱮᱡ ᱮᱱ᱾ ᱮᱠᱞᱟ ᱜᱮ ᱦᱮᱡ ᱡᱚᱝᱟᱜ ᱠᱟᱱᱟ, ᱮᱱᱟ ᱦᱤᱡᱩᱜ ᱢᱮ᱾ ᱮᱱᱟ, ᱱᱚᱛᱮ ᱫᱚ ᱟᱞᱚᱵᱤᱱ ᱦᱤᱡᱩᱜ ᱮᱱᱟ᱾ ᱱᱚᱛᱮ ᱫᱚ ᱵᱟᱝᱟ᱾ ᱱᱚᱣᱟ ᱫᱚ ᱤᱧᱤᱧ ᱧᱮᱞ ᱠᱟᱜᱼᱟ ᱱᱟ᱾ ᱦᱳᱭ ᱱᱟ, ᱟᱢᱮᱢ ᱧᱮᱞ ᱧᱟᱢ ᱠᱟᱜᱼᱟ᱾ ᱦᱳᱭ, ᱟᱢ ᱚᱠᱟ ᱱᱟ ᱢᱟ ᱱᱚᱛᱮ, ᱫᱟᱹᱲ ᱤᱫᱤ ᱫᱚᱭ ᱞᱟᱹᱭ ᱠᱟᱜ ᱢᱮ᱾ ᱱᱚᱛᱮ ᱫᱚ ᱤᱧᱤᱧ ᱧᱮᱞ ᱠᱟᱜᱼᱟ ᱱᱟ, ᱟᱢ ᱫᱚ ᱪᱮᱫᱟᱜ ᱵᱟᱝ? ᱪᱮᱫ ᱤᱧ ᱥᱮᱫ ᱜᱮᱵᱤᱱ ᱦᱤᱡᱩᱜ ᱠᱟᱱᱟ ᱪᱮᱫᱟᱜ? ᱤᱧ ᱜᱮᱵᱤᱱ ᱯᱟᱸᱡᱟ ᱟᱹᱜᱩᱧ ᱠᱟᱱᱟ᱾ ᱟᱢ ᱫᱚ ᱚᱠᱚᱭ ᱯᱟᱸᱡᱟᱭ ᱢᱮᱱᱟ? ᱱᱚᱝᱠᱟ ᱛᱮᱫᱚ ᱦᱚᱨ ᱫᱚ ᱵᱟᱹᱱᱩᱜᱼᱟ᱾ ᱱᱚᱝᱠᱟ ᱛᱮᱫᱚ ᱦᱚᱨ ᱫᱚ ᱵᱟᱹᱱᱩᱜᱼᱟ᱾ ᱱᱚᱝᱠᱟ ᱛᱮᱜᱮ ᱞᱤᱧ ᱵᱚᱞᱚᱱ ᱠᱟᱱᱟ᱾ ᱟᱹᱰᱤ ᱤᱭᱟᱹᱜ ᱠᱟᱱᱟᱭ ᱱᱩᱭ ᱫᱚ᱾ ᱵᱟᱵᱟ, ᱤᱫᱤᱭᱮᱱᱟ ᱤᱭᱟᱹ᱾ ᱚᱱᱟ ᱚᱱᱛᱮ ᱨᱮᱫᱚ, ᱚᱱᱛᱮ ᱨᱮᱫᱚ ᱵᱟᱹᱵᱤᱱ ᱧᱟᱢ ᱞᱮᱜᱼᱟ, ᱱᱚᱰᱮ ᱜᱮᱵᱤᱱ ᱫᱟᱹᱲ ᱦᱮᱡ ᱮᱱᱟ᱾ ᱟᱢᱟᱜ ᱥᱟᱠᱟᱢ ᱦᱮᱡ ᱟᱠᱟᱱᱟ᱾ ᱟᱢᱮᱢ ᱨᱚᱦᱚᱭ ᱟᱠᱟᱫᱼᱟ ᱥᱮ ᱪᱮᱫ? ᱚᱱᱟ ᱢᱟ ᱮᱱᱛᱮᱫ ᱫᱟᱨᱮ ᱠᱟᱱᱟ, ᱟᱵᱚ ᱵᱚ ᱦᱮᱡ ᱤᱫᱤᱭᱟ᱾ ᱤᱭᱟᱹ, ᱟᱢ ᱫᱚ ᱥᱟᱠᱟᱢ ᱥᱩᱨ ᱨᱮᱜᱮ ᱫᱟᱹᱲ ᱤᱫᱤ ᱢᱮ᱾ ᱟᱨ ᱟᱹᱞᱤᱧ ᱫᱚ ᱦᱮᱡ ᱠᱷᱟᱱ ᱡᱟᱞᱟ ᱜᱮᱞᱤᱧ ᱵᱩᱡᱷᱟᱹᱣᱮᱫᱼᱟ, ᱵᱟᱝ? ᱦᱮᱸ? ᱡᱟᱞᱟ ᱜᱮᱢ ᱵᱩᱡᱷᱟᱹᱣᱮᱫᱼᱟ ᱥᱮ? ᱢᱮᱱᱟ ᱫᱟᱹᱭ, ᱚᱲᱟᱜ ᱠᱷᱚᱱᱤᱧ ᱦᱚᱦᱚ ᱟᱹᱜᱩ ᱦᱳᱭ, ᱤᱧ ᱴᱷᱮᱱᱟᱜ ᱜᱮ ᱡᱷᱚᱛᱚ ᱦᱮᱡ ᱵᱤᱱ, ᱤᱧ ᱫᱚ ᱟᱞᱚᱵᱤᱱ ᱦᱮᱡ ᱦᱚᱪᱚᱧ᱾ ᱚᱱᱟ ᱫᱚ ᱪᱮᱫ ᱮᱢ ᱥᱟᱵ ᱟᱠᱟᱫᱼᱟ? ᱦᱮᱸ? ᱫᱟᱨᱮᱢ ᱨᱚᱦᱚᱭ ᱟᱠᱟᱫ ᱞᱮᱠᱟᱢ ᱵᱩᱡᱷᱟᱹᱣ ᱠᱮᱫᱟ᱾ ᱡᱮᱢᱚᱱ ᱟᱡ ᱜᱮ ᱨᱚᱦᱚᱭ ᱠᱟᱜᱼᱟᱭ᱾ ᱡᱚᱞᱟᱭ ᱵᱩᱡᱷᱟᱹᱣ᱾ ᱦᱮᱡ ᱵᱤᱱ ᱱᱟ, ᱟᱹᱵᱤᱱ ᱦᱚᱸ ᱦᱮᱡ ᱵᱤᱱ᱾ ᱦᱮᱡ ᱵᱤᱱ᱾ ᱦᱮᱡ ᱠᱟᱱᱟᱢ ᱡᱚᱞᱟ ᱠᱟᱱᱟ, ᱟᱢ ᱦᱚᱸ ᱦᱮᱡ ᱮᱱ ᱢᱮ᱾ ᱮ ᱱᱟ ᱢᱟᱨᱟᱝ ᱫᱟᱹᱭ᱾ ᱦᱮᱸ ᱱᱟ᱾ ᱮᱱᱟ ᱫᱟᱹᱛᱟᱹᱱᱤ ᱠᱚᱫᱚᱢ ᱯᱮᱴᱮᱡᱟ ᱥᱮ ᱵᱟᱝᱟ? ᱤᱧ ᱯᱮᱴᱮᱡ ᱜᱚᱫ ᱠᱮᱜᱼᱟ ᱱᱟ᱾ ᱮᱱᱟ ᱯᱮᱴᱮᱡ ᱠᱮᱜᱼᱟᱢ ᱵᱟ? ᱦᱮᱸ᱾ ᱵᱷᱟᱹᱜᱤ ᱮᱱᱟ ᱱᱟ, ᱩᱭᱦᱟᱹᱨ ᱟᱹᱫᱤᱧᱟᱢ, ᱤᱧ ᱫᱚ ᱯᱩᱨᱟᱹᱧ ᱦᱤᱲᱤᱧ ᱞᱮᱜᱼᱟ᱾ ᱦᱮᱸ ᱱᱟ᱾ ᱴᱷᱤᱠ ᱜᱮᱭᱟ, ᱤᱧ ᱦᱚᱧ ᱪᱟᱞᱟᱜ ᱵᱮᱲᱟ ᱨᱮ ᱤᱧ ᱦᱚᱧ ᱯᱮᱴᱮᱡ ᱛᱚᱨᱟᱭᱟ᱾ ᱦᱳᱭ, ᱦᱳᱭ, ᱯᱮᱴᱮᱡ ᱛᱚᱨᱟ ᱡᱚᱝᱟᱜ ᱢᱮ᱾ ᱦᱮᱸ ᱱᱟ ᱢᱟᱹᱭ᱾ ᱦᱮᱸ᱾ ᱮᱱᱟ ᱩᱱᱤ ᱨᱩᱥᱱᱤ ᱫᱚ ᱱᱟᱭ ᱚᱠᱟᱭᱮᱱᱟ? ᱚᱠᱟᱭᱮᱱ ᱛᱟᱨᱮ ᱵᱟᱭ ᱟᱸᱡᱚᱢᱚᱜ ᱠᱟᱱ ᱱᱤᱛᱚᱜ ᱢᱟ᱾ ᱮᱱᱟ ᱰᱷᱮᱨ ᱧᱚᱜ ᱥᱟᱠᱟᱢᱮ ᱧᱟᱢ ᱟᱠᱟᱫ ᱪᱮᱫ ᱪᱚ, ᱚᱱᱟᱛᱮ ᱛᱷᱤᱨ ᱠᱟᱱᱟ ᱩᱱᱤ ᱫᱚ, ᱵᱟᱲᱟᱭᱟ᱾ ᱦᱳᱭ᱾ ᱤᱧ ᱫᱚ ᱱᱟ ᱱᱚᱜᱼᱚᱭ ᱱᱚᱛᱮ ᱨᱮ ᱢᱤᱱᱟᱹᱧᱟ᱾ ᱮᱱᱟ ᱧᱮᱞᱮ ᱢᱮ ᱪᱮᱫ ᱞᱮᱠᱟ ᱡᱚᱞᱟ ᱨᱮ ᱪᱟᱞᱟᱜ ᱟᱹᱞᱤᱧ ᱥᱮ ᱚᱱᱛᱮ? ᱵᱟᱝᱟ ᱱᱟ, ᱵᱟᱝ ᱧᱟᱢᱚᱜ ᱠᱟᱱᱟ ᱱᱚᱛᱮ ᱨᱮᱫᱚ᱾ ᱧᱮᱞ ᱠᱮᱫᱮᱭᱟᱢ, ᱮᱱᱟ ᱧᱟᱢ ᱟᱠᱟᱫ ᱠᱷᱟᱹᱛᱤᱨ ᱩᱱᱤ ᱫᱚ ᱚᱱᱠᱟᱭ ᱤᱭᱟᱹ, ᱦᱳᱭ᱾ ᱞᱟᱢᱵᱮᱫ ᱛᱷᱤᱨ ᱠᱟᱱᱟ᱾ ᱞᱟᱢᱵᱮᱫ ᱛᱷᱤᱨ ᱠᱟᱱᱟ᱾ ᱪᱚᱞᱚ ᱟᱡ ᱥᱮᱱ ᱜᱮᱞᱟᱝ ᱪᱟᱞᱟᱜ᱾ ᱮᱱᱟ ᱢᱟᱹᱭ, ᱚᱠᱟ ᱥᱮᱫ ᱪᱟᱞᱟᱣᱮᱱᱟ? ᱮᱱᱟ ᱚᱠᱟᱭᱮᱱᱟ ᱥᱟᱹᱨᱤ ᱜᱮ? ᱱᱚᱛᱮ ᱨᱮᱜᱮ ᱨᱚᱲ ᱢᱟᱧ ᱟᱸᱡᱚᱢ ᱞᱮᱫ ᱫᱚ᱾ ᱦᱮᱸ, ᱱᱚᱛᱮ ᱨᱮᱜᱮᱧ ᱟᱸᱡᱚᱢ ᱞᱮᱫ ᱤᱧ ᱦᱚᱸ᱾ ᱮᱱᱟ ᱱᱚᱜᱼᱚᱭ ᱱᱚᱰᱮ ᱱᱟ᱾ ᱮᱱᱟ, ᱮᱱᱟ, ᱮᱱᱟ ᱫᱟᱹᱭ᱾ ᱦᱮᱸ? ᱱᱚᱰᱮ ᱫᱚ ᱪᱮᱫ ᱮᱢ ᱚᱸᱵᱟᱜ ᱠᱟᱱᱟ? ᱱᱚᱰᱮ ᱪᱮᱫ ᱤᱧ ᱚᱸᱵᱟᱜ ᱠᱟᱱᱟ? ᱦᱳᱭ? ᱪᱮᱫ ᱤᱧ ᱚᱸᱵᱟᱜ ᱠᱟᱱᱟ? ᱦᱟᱸᱰᱮ ᱠᱤᱱ ᱯᱟᱸᱡᱟ ᱟᱹᱜᱩ ᱠᱤᱫᱤᱧᱟ᱾ ᱱᱚᱜᱼᱚᱭ ᱱᱟ ᱰᱷᱟᱞᱠᱟ ᱥᱟᱠᱟᱢᱤᱧ ᱧᱟᱢ ᱠᱟᱜ ᱛᱮ ᱱᱚᱣᱟᱧ ᱦᱮᱡ ᱡᱚᱝᱟᱜ ᱠᱟᱱᱟ᱾ ᱮᱱᱟ, ᱮᱱᱟ ᱰᱷᱟᱞᱠᱟ ᱥᱟᱠᱟᱢ᱾ ᱮᱱᱟ ᱱᱚᱣᱟ ᱫᱚᱢ ᱪᱤᱠᱟᱹᱭᱟ ᱵᱤᱨ ᱢᱩᱨᱩᱫ ᱫᱚ? ᱦᱮᱸ? ᱱᱚᱣᱟ ᱫᱚ ᱥᱟᱨᱡᱚᱢ ᱥᱟᱠᱟᱢ ᱫᱚ ᱵᱟᱝ ᱠᱟᱱ ᱛᱮ? ᱱᱚᱣᱟ ᱵᱟ? ᱥᱟᱨᱡᱚᱢ ᱥᱟᱠᱟᱢ ᱠᱟᱱ ᱜᱮᱭᱟ᱾ ᱥᱟᱨᱡᱚᱢ ᱥᱟᱠᱟᱢ ᱦᱳᱭ, ᱠᱟᱱ ᱜᱮᱭᱟ᱾ ᱦᱮᱡ ᱡᱚᱝᱟᱜ ᱢᱮ, ᱰᱷᱟᱞᱠᱟ ᱥᱟᱠᱟᱢ ᱦᱮᱡ ᱡᱚᱝᱟᱜ ᱢᱮ᱾ ᱱᱚᱣᱟ ᱮᱱᱟ ᱱᱚᱜᱼᱚᱭ ᱰᱷᱟᱞᱠᱟ ᱢᱤᱫᱴᱟᱝ ᱜᱮ ᱱᱮ ᱢᱟᱨᱟᱝ ᱯᱟᱛᱲᱟ ᱦᱩᱭᱩᱜᱼᱟ᱾ ᱦᱳᱭ ᱱᱟ, ᱢᱤᱫᱴᱟᱝ ᱜᱮ ᱯᱩᱨᱟᱹ ᱜᱟᱱ ᱩᱛᱟᱹᱨᱚᱜᱼᱟ᱾ ᱦᱮᱡ ᱢᱮ ᱱᱟ, ᱦᱮᱡ ᱢᱮ, ᱰᱷᱮᱨ ᱧᱚᱜ ᱦᱮᱡ ᱢᱮ᱾ ᱱᱚᱣᱟ ᱫᱚ ᱵᱟᱝ᱾ ᱦᱮᱡ ᱢᱮ ᱱᱟ᱾ ᱟᱹᱵᱤᱱ ᱢᱟ ᱱᱚᱣᱟ ᱢᱟ ᱵᱟᱹᱵᱤᱱ ᱦᱮᱡᱮᱫ ᱫᱚ᱾ ᱦᱳᱭ, ᱟᱹᱞᱤᱧ ᱫᱚ ᱰᱷᱮᱨ ᱯᱩᱭᱥᱟᱹ ᱵᱟᱹᱞᱤᱧ ᱠᱷᱚᱡᱚᱜ ᱠᱟᱱᱟ ᱱᱟ᱾ ᱦᱮᱸ? ᱟᱢ ᱜᱮ ᱦᱮᱡ ᱡᱚᱝᱟᱜ ᱢᱮ᱾ ᱵᱟᱝᱟ ᱱᱟ, ᱟᱹᱵᱤᱱ ᱫᱚᱵᱤᱱ ᱮᱲᱮᱧ ᱠᱟᱱᱟ, ᱪᱮᱫ ᱥᱟᱠᱟᱢ ᱠᱟᱱ ᱛᱟᱨ? ᱪᱮᱫ ᱥᱟᱠᱟᱢ ᱠᱟᱱᱟ? ᱩᱠᱩᱨ ᱵᱟᱹᱵᱤᱱ ᱞᱟᱹᱭ ᱞᱮᱫ ᱫᱚ, ᱛᱚᱵᱮ ᱱᱚᱣᱟ ᱢᱟ ᱟᱹᱵᱤᱱ ᱵᱤᱱ ᱥᱚᱸᱜᱮ ᱥᱚᱸᱜᱮ ᱵᱤᱱ ᱦᱮᱴᱮᱡ ᱠᱮᱭᱟ ᱦᱩᱱᱟᱹᱝ᱾ ᱮᱱᱟ ᱱᱚᱣᱟ ᱫᱚ ᱵᱟᱠᱚ ᱤᱭᱟᱹᱭᱟ? ᱪᱮᱫ ᱠᱟᱱᱟ ᱱᱚᱣᱟ ᱫᱚ? ᱱᱚᱣᱟ ᱫᱚ ᱵᱤᱨ ᱢᱩᱨᱩᱫ ᱠᱟᱱ ᱫᱚ᱾ ᱵᱤᱨ ᱢᱩᱨᱩᱫ? ᱟᱫᱚ ᱦᱮᱡ ᱠᱟᱛᱮᱧ ᱞᱟᱹᱭᱟᱫ ᱢᱮ ᱫᱚ, ᱵᱟᱢ ᱟᱸᱡᱚᱢ ᱞᱟᱜᱼᱟ ᱥᱮ? ᱟᱨᱦᱚᱸᱭ ᱪᱷᱩᱴᱟᱹᱣ ᱠᱟᱱᱟ ᱚᱱᱟᱜᱮ ᱦᱮᱡ᱾ ᱱᱟ, ᱱᱚᱣᱟ ᱫᱚ ᱵᱟᱠᱚ ᱦᱮᱴᱮᱡᱟ ᱛᱚᱵᱮ ᱵᱟ? ᱵᱟᱝ᱾ ᱮ, ᱦᱤᱞᱤ᱾ ᱮ, ᱵᱟᱹᱵᱩ, ᱚᱠᱟ ᱥᱮᱱᱮᱢ ᱪᱟᱞᱟᱣ ᱞᱮᱱᱟ? ᱤᱭᱟᱹ, ᱫᱟᱹᱛᱟᱹᱱᱤᱧ ᱢᱟᱜᱮᱫ ᱛᱟᱦᱮᱸᱫ, ᱟᱫᱚ ᱥᱟᱠᱟᱢ ᱦᱮᱡ ᱯᱮ ᱦᱮᱡ ᱟᱠᱟᱱᱟ? ᱚ, ᱦᱳᱭ, ᱥᱟᱠᱟᱢ ᱦᱮᱡ ᱞᱮ ᱦᱮᱡ ᱟᱠᱟᱱᱟ᱾ ᱟᱢ ᱥᱩᱢᱩᱝ ᱜᱮ? ᱵᱟᱝᱟ᱾ ᱟᱫᱚ? ᱦᱟᱹᱱᱤ ᱢᱟᱨᱟᱝ ᱟᱢ ᱦᱤᱞᱤ ᱦᱮᱡ ᱟᱠᱟᱱᱟᱭ, ᱟᱨ ᱦᱟᱹᱱᱤ ᱦᱩᱰᱤᱧ ᱦᱚᱸ᱾ ᱦᱳᱭ, ᱦᱳᱭ, ᱚ ᱦᱚ, ᱤᱭᱟᱹ, ᱦᱳᱭ᱾ ᱤᱭᱟᱹ, ᱪᱮᱫ ᱤᱧ ᱢᱮᱱᱮᱫ ᱛᱟᱦᱮᱸᱫ, ᱟᱹᱰᱤ ᱜᱟᱱ ᱵᱷᱤᱛᱤᱨ ᱫᱚ ᱟᱞᱚᱯᱮ ᱵᱚᱞᱚᱱᱟ᱾ ᱵᱷᱤᱛᱤᱨ ᱵᱟ? ᱦᱳᱭ᱾ ᱚᱱᱛᱮ ᱫᱚ ᱪᱮᱫ ᱠᱚ ᱥᱤᱧ ᱠᱟᱜᱼᱟ ᱥᱮ ᱪᱮᱫ? ᱥᱤᱧ ᱫᱚ ᱵᱟᱝᱟ, ᱩᱱᱠᱩ ᱢᱟᱨᱟᱝ ᱦᱚᱲ ᱠᱚ ᱦᱮᱡ ᱟᱠᱟᱱᱟ᱾ ᱢᱟᱨᱟᱝ ᱦᱚᱲ ᱢᱟᱱᱮ ᱩᱱᱠᱩ ᱡᱷᱟᱹᱞ ᱢᱩ ᱠᱚ᱾ ᱡᱷᱟᱹᱞ ᱢᱩ? ᱦᱳᱭ᱾ ᱮᱱᱟ ᱚᱠᱚᱭ ᱢᱩ ᱠᱟᱣᱫᱮ ᱛᱮ ᱡᱷᱟᱹᱞ ᱧᱚᱜ? ᱮᱱᱟ, ᱟᱢ ᱫᱚ ᱵᱟᱢ ᱵᱟᱲᱟᱭᱟ ᱚᱠᱚᱭ ᱢᱩ ᱠᱟᱣᱫᱮᱭᱟ? ᱭᱟ᱾ ᱟᱵᱚ ᱟᱹᱛᱩ ᱨᱮᱱ ᱛᱮ? ᱟᱵᱚ ᱟᱹᱛᱩ ᱨᱮᱱ ᱫᱚ ᱵᱟᱝᱟ᱾ ᱵᱤᱨ ᱵᱚᱱ ᱦᱮᱡ ᱟᱠᱟᱱᱟ ᱦᱤᱞᱤ, ᱱᱚᱰᱮ ᱫᱚ ᱞᱟᱹᱭ ᱵᱟᱝ ᱜᱟᱱᱚᱜᱼᱟ᱾ ᱞᱟᱹᱭᱟᱢᱟᱹᱧ᱾ ᱦᱳᱭ᱾ ᱦᱟᱹᱛᱤ ᱠᱚ ᱦᱮᱡ ᱟᱠᱟᱱᱟ, ᱦᱟᱹᱛᱤ᱾ ᱛᱮᱦᱮᱧ ᱪᱟᱞᱟᱣ ᱧᱤᱫᱟᱹ ᱟᱵᱚ ᱴᱚᱞᱟ ᱠᱚ ᱵᱚᱞᱚ ᱞᱮᱱ ᱫᱚ ᱵᱟᱢ ᱵᱟᱲᱟᱭᱟ ᱟᱢ ᱫᱚ? ᱦᱟᱹᱛᱤ ᱵᱟ? ᱦᱳᱭ᱾ ᱚ, ᱴᱷᱟᱹᱠᱩᱨ᱾ ᱦᱳᱭ, ᱴᱷᱟᱹᱠᱩᱨ, ᱴᱷᱟᱹᱠᱩᱨ᱾ ᱚ, ᱴᱷᱟᱹᱠᱩᱨ ᱵᱟᱢ ᱞᱟᱹᱭᱟ, ᱡᱮ ᱡᱷᱟᱹᱞ ᱢᱩᱢ ᱞᱟᱹᱭᱮᱜᱼᱟ, ᱤᱧ ᱫᱚ ᱚᱠᱚᱭ ᱢᱩ ᱟᱫᱮ? ᱤᱭᱟᱹ, ᱵᱷᱤᱛᱤᱨ ᱫᱚ ᱟᱞᱚᱯᱮ ᱵᱚᱞᱚᱱᱟ, ᱦᱳᱭ᱾ ᱵᱷᱤᱛᱤᱨ ᱧᱚᱜ ᱨᱮ ᱦᱮᱱᱟᱜ ᱠᱚᱣᱟ ᱵᱟᱝ? ᱵᱷᱤᱛᱤᱨ ᱧᱚᱜ ᱨᱮ ᱢᱮᱱᱟᱜ ᱠᱚᱣᱟ, ᱤᱧ ᱚᱱᱟ ᱠᱷᱟᱹᱛᱤᱨ ᱱᱚᱣᱟ ᱫᱟᱹᱛᱟᱹᱱᱤ ᱦᱚᱸ ᱩᱱᱟᱹᱜ ᱵᱟᱹᱧ ᱢᱟᱜ ᱞᱮᱭᱟ, ᱵᱟᱢ ᱧᱮᱞᱮᱜᱼᱟ? ᱠᱚᱢ ᱧᱚᱜ ᱢᱟᱜ ᱠᱟᱛᱮᱧ ᱦᱮᱡ ᱮᱱᱟ, ᱦᱤᱞᱤ, ᱵᱩᱡᱷᱟᱹᱣ᱾ ᱦᱚᱸ, ᱴᱷᱤᱠ ᱜᱮᱭᱟ, ᱛᱚᱵᱮ ᱱᱚᱸᱰᱮ ᱠᱷᱚᱡ ᱜᱮᱞᱮ ᱨᱩᱣᱟᱹᱲᱟ ᱦᱟᱸᱜ᱾ ᱦᱳᱭ, ᱟᱹᱰᱤ ᱜᱟᱱ ᱵᱷᱤᱛᱤᱨ ᱫᱚ ᱟᱞᱚᱯᱮ ᱵᱚᱞᱚᱱᱟ᱾ ᱦᱮᱸ, ᱦᱮᱸ᱾ ᱢᱟ, ᱦᱳᱭ᱾ ᱦᱮᱸ, ᱦᱮᱸ, ᱴᱷᱤᱠ ᱜᱮᱭᱟ᱾ ᱦᱮᱸ᱾ ᱪᱮᱫ ᱮᱱᱟ ᱫᱟᱹᱭ? ᱦᱮᱸ? ᱟᱸᱡᱚᱢ ᱠᱮᱜᱼᱟᱢ? ᱪᱮᱫ ᱮ ᱞᱟᱹᱭ ᱠᱮᱜᱼᱟ ᱩᱱᱤ? ᱟᱸᱡᱚᱢ ᱠᱮᱜᱼᱟᱢ ᱛᱚ? ᱚᱱᱠᱟ ᱜᱮ ᱫᱟᱹᱲ, ᱤᱭᱟᱹ, ᱥᱮᱱᱚᱜ ᱢᱟ᱾ ᱵᱟᱝᱟ, ᱦᱟᱱᱛᱮ ᱵᱷᱤᱛᱤᱨ ᱥᱮᱱ ᱫᱚ ᱵᱟᱹᱧ ᱥᱮᱱᱚᱜᱼᱟ, ᱱᱮᱜᱼᱮ ᱱᱤᱭᱟᱹ ᱠᱚᱨᱮ ᱜᱮ ᱦᱮᱴᱮᱡ ᱵᱟᱲᱟ ᱠᱟᱛᱮ ᱨᱩᱣᱟᱹᱲ ᱦᱩᱭᱩᱜᱼᱟ᱾ ᱦᱳᱭ, ᱟᱢ ᱚᱱᱟ ᱤᱭᱟᱹ ᱠᱚᱨᱮ ᱟᱞᱚᱢ ᱛᱟᱵᱮᱨ ᱵᱟᱲᱟᱜ, ᱵᱟᱝᱠᱷᱟᱱ ᱟᱞᱮ ᱫᱟᱹᱲ ᱵᱟᱹᱜᱤ ᱦᱚᱴᱚ ᱟᱢᱟ ᱞᱮ ᱟᱢ᱾ ᱵᱟᱝᱟ, ᱵᱟᱝᱟ᱾ ᱪᱮᱫ ᱪᱤᱠᱟᱹᱭᱮᱱᱟ? ᱱᱚᱝᱠᱟ ᱤᱭᱟᱹ ᱛᱮᱢ ᱫᱟᱹᱲᱮᱭᱟ? ᱮᱱᱟᱭ ᱧᱮᱞ ᱠᱤᱫᱤᱧᱟ, ᱮᱱᱟᱭ ᱧᱮᱞ ᱠᱤᱫᱤᱧᱟ᱾ ᱧᱮᱞ ᱠᱮᱫ ᱢᱮᱭᱟ ᱥᱮ ᱪᱮᱫ? ᱪᱤᱞᱤ? ᱦᱮᱸ? ᱮᱱᱟ, ᱮᱱᱟ, ᱪᱤᱞᱤ ᱧᱮᱞ ᱠᱮᱫ ᱢᱮᱭᱟ? ᱮᱱᱟᱭ ᱧᱮᱞ ᱠᱤᱫᱤᱧᱟ ᱮᱱᱟ ᱥᱚᱲᱚᱠ ᱴᱷᱮᱡ᱾ ᱪᱤᱞᱤ ᱮᱱᱟ? ᱦᱮᱸ? ᱦᱟᱹᱛᱤ ᱥᱮ ᱪᱤᱞᱤ? ᱮᱱᱟ ᱯᱟᱹᱪᱷᱞᱟᱹ ᱥᱮᱱ ᱠᱷᱚᱱ ᱫᱚ ᱪᱤᱞᱤ ᱧᱮᱞ ᱞᱮᱫ ᱢᱮ? ᱦᱳᱭ᱾ ᱮᱱᱟ ᱯᱟᱹᱪᱷᱞᱟᱹ ᱠᱷᱚᱱ ᱫᱚ ᱦᱟᱹᱛᱤ ᱧᱮᱞ ᱞᱤᱫᱤᱧᱟ᱾ ᱮᱱᱟ, ᱛᱚᱵᱮ ᱥᱟᱢᱱᱟ ᱠᱷᱚᱱ ᱦᱟᱹᱛᱤ, ᱯᱟᱹᱪᱷᱞᱟᱹ ᱠᱷᱚᱱ ᱦᱟᱹᱛᱤ᱾ ᱜᱚᱴᱟ ᱠᱚ ᱜᱷᱮᱨᱟᱣ ᱠᱮᱫ ᱵᱚᱱᱟ᱾ ᱟᱫᱚ ᱜᱚᱴᱟ, ᱢᱟᱥᱮ ᱧᱮᱞ, ᱟᱢ ᱫᱚ ᱵᱟᱠᱚ ᱵᱟᱹᱜᱤᱭᱟᱢᱟ ᱱᱟ᱾ ᱮᱱᱟ ᱧᱮᱞ ᱴᱷᱤᱠᱟᱹ ᱵᱟᱹᱜᱤᱭᱟᱢᱟ ᱱᱟ ᱟᱢ ᱫᱚ᱾ ᱧᱮᱞ ᱴᱷᱤᱠᱟᱹ ᱠᱤᱫᱤᱧᱟ᱾ ᱟᱢ ᱫᱚᱠᱚ ᱧᱮᱞ ᱴᱷᱤᱠᱟᱹ ᱟᱠᱟᱫ ᱢᱮᱭᱟ᱾ ᱛᱤᱨᱩᱵ ᱵᱤᱱ᱾ ᱟᱫᱚ? ᱮᱱᱟᱝ ᱫᱚ ᱦᱟᱹᱛᱤ, ᱱᱤᱛᱚᱜ ᱫᱚ ᱱᱟ ᱩᱱᱤ ᱵᱤᱫᱩᱣᱟᱹ ᱨᱟᱯᱟᱜ, ᱩᱱᱤ ᱦᱮᱨᱮᱞ, ᱩᱱᱤ ᱤᱨᱤᱞᱤᱧ ᱠᱚᱲᱟ ᱥᱟᱢᱟᱝ ᱥᱮᱫ ᱛᱮᱫᱚ ᱵᱟᱭ ᱧᱮᱞ ᱠᱤᱫᱤᱧᱟ᱾ ᱚᱱᱟ ᱞᱟᱡᱟᱣ ᱛᱤᱧ ᱫᱟᱹᱲ ᱨᱩᱣᱟᱹᱲ ᱮᱱᱟ᱾ ᱚᱦᱚ, ᱩᱱᱤ ᱞᱟᱡᱟᱣ ᱛᱮᱜᱮᱢ ᱫᱟᱹᱲ ᱨᱩᱣᱟᱹᱲ ᱮᱱᱟ᱾ ᱞᱟᱡᱟᱣ ᱛᱮ? ᱟᱫᱚ? ᱟᱫᱚ ᱪᱮᱫᱟᱜ ᱮᱢ ᱫᱟᱹᱲ ᱨᱩᱣᱟᱹᱲ ᱮᱱᱟ? ᱥᱟᱢᱟᱝ ᱛᱮ ᱧᱮᱞ ᱠᱮᱫ ᱢᱮᱭᱟ, ᱯᱟᱹᱪᱷᱞᱟᱹ ᱛᱮ ᱧᱮᱞ ᱠᱮᱫ ᱢᱮᱭᱟ᱾ ᱮᱱᱟᱝᱤᱡ ᱫᱚ ᱩᱱᱤ ᱫᱚ ᱦᱟᱹᱛᱤ᱾ ᱦᱮᱸ᱾ ᱩᱱᱤ ᱮᱱᱟᱝ ᱮ ᱧᱮᱞ ᱠᱤᱫᱤᱧᱟ᱾ ᱮᱱᱟᱝ ᱮ ᱧᱮᱞ ᱠᱮᱫ ᱢᱮᱭᱟ᱾ ᱦᱳᱭ᱾ ᱟᱨ ᱱᱤᱛᱤᱡ ᱫᱚ ᱩᱱᱤ ᱵᱤᱫᱩᱨ ᱯᱟᱭᱨᱤ ᱞᱤᱧ ᱠᱚᱲᱟ᱾ ᱮ ᱫᱟᱫᱟᱭ, ᱮᱱᱟᱝ ᱮᱢ ᱫᱟᱹᱲ ᱠᱮᱫ ᱫᱚ, ᱧᱮᱞ ᱦᱚᱴᱚ ᱞᱮᱫᱮᱭᱟᱢ ᱵᱟ? ᱦᱳᱭ᱾ ᱮᱱᱟ ᱦᱳᱭ, ᱪᱤᱞᱤ ᱧᱮᱞ ᱠᱮᱫᱮᱭᱟ? ᱨᱟᱫᱟ ᱵᱟᱫᱟ ᱠᱮᱫ ᱫᱚᱭ᱾ ᱪᱤᱞᱤ? ᱮᱱᱟ ᱦᱟᱹᱛᱤ᱾ ᱮᱱᱟ ᱢᱮᱫ ᱛᱮᱢ ᱧᱮᱞ ᱞᱮᱫᱮᱭᱟ ᱛᱚ? ᱢᱮᱫ ᱛᱮᱫᱚ ᱵᱟᱝᱟ, ᱨᱟᱫᱟ ᱵᱟᱫᱟᱧ ᱟᱸᱡᱚᱢ ᱠᱮᱫ ᱠᱷᱟᱹᱛᱤᱨ᱾ ᱟᱫᱚ ᱢᱮᱫ ᱛᱮᱫᱚ ᱵᱟᱢ ᱧᱮᱞ ᱟᱠᱟᱫᱮᱭᱟ? ᱵᱟᱝᱟ᱾ ᱚᱠᱚᱭ ᱨᱟᱫᱟ ᱵᱟᱫ ᱠᱮᱜᱼᱟ ᱚᱱᱟ ᱦᱚᱸ ᱵᱟᱢ ᱵᱟᱲᱟᱭᱟ, ᱟᱢ ᱫᱚᱢ ᱵᱩᱡᱷᱟᱹᱣ ᱠᱮᱜᱼᱟ ᱦᱟᱹᱛᱤ ᱜᱮ ᱪᱮᱫ ᱪᱚᱭ ᱨᱟᱫᱟ ᱵᱟᱫ ᱠᱮᱜᱼᱟ᱾ ᱦᱳᱭ᱾ ᱦᱳᱭ᱾ ᱟᱢ ᱫᱚ ᱥᱟᱹᱨᱤ ᱛᱮᱜᱮ ᱟᱹᱰᱤ ᱤᱭᱟᱹ ᱦᱚᱲ ᱠᱟᱱᱟᱢ, ᱵᱟᱲᱟᱭᱟᱢ ᱥᱮ? ᱟᱫᱚ ᱪᱤᱞᱤ ᱠᱟᱱᱟᱭ ᱩᱱᱤ? ᱪᱤᱞᱤ ᱠᱟᱱᱟ? ᱤᱧᱟᱹᱜ ᱡᱟᱸᱜᱟ ᱞᱟᱛᱟᱨ ᱨᱮ ᱠᱟᱠᱲᱟ ᱫᱚ ᱵᱟᱭ ᱫᱟᱹᱲ ᱯᱟᱨᱚᱢ ᱮᱱᱟ? ᱟᱫᱚ? ᱱᱩᱭ ᱫᱟᱹᱭ ᱫᱚ ᱱᱟ, ᱦᱟᱱᱮ ᱥᱟᱹᱲᱤ ᱠᱚᱭ ᱵᱷᱟᱸᱫᱩᱲ ᱠᱟᱜᱼᱟ᱾ ᱥᱟᱹᱲᱤ ᱠᱚ ᱛᱟᱭ ᱵᱷᱟᱸᱫᱩᱲ ᱠᱟᱜᱼᱟ᱾ ᱵᱤᱨ ᱨᱮᱢ ᱟᱹᱜᱩᱭᱟ, ᱱᱚᱜᱼᱚ ᱱᱚᱝᱠᱟ ᱪᱩᱜᱩᱞ ᱵᱩᱜᱩᱞᱚᱜᱼᱟ᱾ ᱤᱧ ᱫᱚ ᱵᱟᱹᱧ ᱵᱷᱟᱸᱫᱩᱲ ᱠᱟᱜᱼᱟ, ᱟᱢ ᱪᱮᱫᱟᱜ ᱮᱢ ᱨᱟᱪᱟᱜ ᱮᱱᱟ ᱤᱧᱟᱜ ᱥᱟᱹᱲᱤ ᱨᱮ? ᱤᱧ ᱨᱟᱪᱟᱜ ᱠᱟᱱᱟ? ᱦᱚᱨᱚᱵᱚᱨᱚ ᱤᱧ ᱟᱢᱤᱧ ᱥᱟᱵᱮᱫ ᱢᱮᱭᱟ ᱱᱟ, ᱞᱟᱹᱭᱟᱢᱟᱹᱧ, ᱤᱭᱟᱹ ᱠᱟᱠᱲᱟᱭ ᱫᱟᱹᱲ ᱚᱸᱰᱮ ᱡᱮ ᱠᱟᱠᱲᱟ ᱫᱟᱹᱲ ᱯᱟᱨᱚᱢ, ᱚᱸᱰᱮ ᱡᱮ ᱡᱟᱦᱟᱸ ᱵᱚᱛᱚᱨᱤᱧ ᱵᱩᱡᱷᱟᱹᱣᱮᱜᱼᱟ, ᱠᱚᱲᱟᱢ ᱠᱚ ᱛᱷᱟᱨ ᱛᱷᱟᱨᱟᱭᱮᱱ ᱛᱤᱧᱟ, ᱫᱟᱹᱲ ᱠᱟᱜᱼᱟ, ᱟᱨᱦᱚᱸᱭ ᱨᱟᱪᱟᱜ ᱫᱚᱦᱚ ᱠᱟᱹᱫᱤᱧᱟᱭ ᱥᱟᱹᱲᱤ ᱨᱮ᱾ ᱨᱟᱪᱟᱜ ᱫᱚᱦᱚ ᱠᱟᱫᱮᱭᱟ᱾ ᱮᱢᱟᱢ ᱵᱟᱲᱟᱭ ᱥᱮ ᱨᱟᱪᱟᱜ ᱫᱚᱦᱚ᱾ ᱮᱱᱟ ᱤᱧ ᱫᱚ ᱟᱢᱤᱧ ᱞᱟᱹᱭᱟᱢ ᱞᱟᱹᱜᱤᱫ, ᱠᱟᱠᱲᱟ ᱠᱟᱱᱟᱭ ᱱᱟ, ᱠᱟᱠᱲᱟ ᱞᱟᱹᱭᱟᱢ ᱞᱟᱹᱜᱤᱫ᱾ ᱠᱷᱟᱹᱞᱤ ᱦᱟᱹᱛᱤ, ᱦᱟᱹᱛᱤ, ᱦᱟᱹᱛᱤ᱾ ᱱᱚᱰᱮ ᱪᱮᱫ ᱦᱚᱸ ᱵᱟᱹᱧ ᱵᱟᱲᱟᱭ ᱠᱟᱱ, ᱤᱧ ᱢᱟ ᱥᱟᱸᱜᱮ ᱥᱟᱸᱜᱮ ᱞᱟᱹᱭ ᱠᱟᱜ ᱵᱤᱱ, ᱦᱟᱹᱛᱤ, ᱦᱟᱹᱛᱤ, ᱤᱧ ᱟᱹᱵᱤᱱ ᱢᱟ ᱵᱟᱭ ᱧᱮᱞ ᱞᱮᱫ ᱵᱤᱱᱟᱭ ᱩᱱᱤ ᱤᱨᱤᱞ ᱠᱚᱲᱟ ᱢᱟ, ᱤᱧᱮ ᱧᱮᱞ ᱠᱤᱫᱤᱧᱟᱭ, ᱞᱟᱡᱟᱣᱤᱧ ᱵᱩᱡᱷᱟᱹᱣ ᱠᱮᱜᱼᱟ᱾ ᱪᱮᱫ ᱪᱤᱠᱟᱹ? ᱮ ᱫᱟᱹᱭ, ᱛᱤᱦᱤᱧ ᱪᱚᱨᱚᱠ ᱪᱚᱨᱚᱠ ᱱᱟᱯᱟᱭ ᱪᱚᱨᱚᱠ ᱪᱚᱨᱚᱠ ᱫᱟᱹᱛᱟᱹᱱᱤᱧ ᱯᱮᱴᱮᱡ ᱮᱫ ᱛᱟᱦᱮᱸᱫ᱾ ᱛᱤᱱᱟᱹᱜ ᱜᱟᱱ ᱫᱟᱹᱛᱟᱹᱱ ᱛᱟᱦᱮᱸ ᱠᱟᱱᱟ᱾ ᱤᱧ ᱢᱟ ᱵᱟᱹᱧ ᱯᱮᱴᱮᱡ ᱟᱠᱟᱫ, ᱱᱩᱜᱼᱩ ᱱᱩᱭ ᱠᱷᱟᱹᱛᱤᱨ ᱜᱮ, ᱱᱩᱜᱼᱩ ᱱᱩᱭ ᱜᱮ ᱮᱠᱵᱟᱨᱮ ᱵᱚᱦᱚᱜ ᱠᱚ ᱪᱚᱞᱚ, ᱪᱚᱞᱚ, ᱟᱨ ᱫᱩᱥᱨᱟ ᱵᱚᱱ ᱦᱮᱴᱮᱡᱟ᱾ ᱦᱮᱴᱮᱡᱚᱜᱼᱟ, ᱦᱮᱴᱮᱡᱚᱜᱼᱟ᱾ ᱟᱢ ᱜᱮ ᱪᱟᱞᱟᱜ ᱛᱮ ᱦᱮᱴᱮᱡ ᱢᱮ᱾ ᱟᱢ ᱥᱟᱞᱟᱜ ᱫᱚ ᱵᱟᱹᱞᱤᱧ ᱦᱮᱴᱮᱡᱟ, ᱞᱟᱹᱭᱟᱢ ᱠᱟᱱᱟ᱾ ᱪᱚᱞᱚ, ᱟᱨ ᱢᱤᱫ ᱫᱷᱟᱣ᱾ ᱵᱟᱹᱞᱤᱧ ᱦᱮᱴᱮᱡᱟ᱾ ᱚᱲᱟᱜ ᱞᱟᱝ ᱫᱟᱹᱲ ᱵᱟᱹᱜᱤ ᱠᱟᱜᱼᱟ᱾ ᱚᱲᱟᱜ ᱵᱤᱱ ᱥᱮᱱᱚᱜᱼᱟ? ᱟᱹᱞᱤᱧ ᱫᱚ ᱚᱲᱟᱜ ᱞᱤᱧ ᱪᱟᱞᱟᱜᱼᱟ ᱟᱫᱚ᱾ ᱮᱱᱟ ᱟᱞᱚ ᱵᱤᱱ ᱥᱮᱱᱚᱜᱼᱟ᱾ ᱪᱮᱫᱟᱜ ᱵᱟᱹᱞᱤᱧ ᱪᱟᱞᱟᱜᱼᱟ? ᱫᱮᱞᱟ ᱦᱤᱡᱩᱜ ᱢᱮ᱾ ᱟᱨ ᱵᱩᱨᱟᱹ ᱵᱟᱝ ᱯᱮᱨᱮᱡ ᱟᱠᱟᱱ ᱫᱚ᱾ ᱵᱩᱨᱟᱹ, ᱟᱹᱞᱤᱧ ᱫᱚ ᱪᱟᱞᱟᱜ ᱠᱟᱱᱟᱞᱤᱧ᱾ ᱱᱚᱝᱠᱟ ᱜᱮ ᱟᱨᱦᱚᱸ ᱛᱚᱨᱵᱚᱨ ᱨᱮᱜᱮᱢ ᱛᱟᱦᱮᱸ ᱦᱚᱪᱚ ᱞᱤᱧᱟ, ᱥᱟᱠᱟᱢ ᱦᱚᱸ ᱵᱟᱹᱞᱤᱧ ᱦᱮᱡ ᱫᱟᱲᱮᱭᱟᱜᱼᱟ᱾ ᱵᱟᱢ ᱦᱮᱡ ᱦᱚᱪᱚ ᱞᱤᱧ᱾ ᱥᱟᱠᱟᱢ ᱜᱮ ᱵᱟᱹᱧ ᱦᱮᱡ ᱟᱠᱟᱫ ᱫᱚ ᱤᱧ ᱢᱟ᱾ ᱟᱨ ᱵᱟᱝ ᱪᱮᱫ? ᱮᱱᱟ ᱫᱮ, ᱮᱱᱟ ᱥᱟᱹᱲᱤ ᱨᱮᱦᱚᱸ ᱫᱮ᱾ ᱥᱟᱹᱲᱤ ᱠᱚ ᱵᱟᱹᱞᱤᱧ ᱧᱟᱢᱟ᱾ ᱥᱟᱹᱲᱤ᱾ ᱚᱠᱟ ᱞᱮᱠᱟᱢ ᱪᱟᱞᱟᱜ ᱠᱟᱱᱟ, ᱚᱱᱠᱟ ᱜᱮ ᱪᱟᱞᱟᱜ᱾ ᱮᱱᱟ ᱫᱮ᱾ ᱪᱮᱫᱟᱜ ᱱᱟ? ᱮᱱᱟ ᱟᱢᱟᱜ ᱥᱟᱹᱲᱤ ᱠᱟᱱᱟ ᱵᱟ? ᱫᱮ ᱮᱢ ᱠᱟᱜ ᱛᱤᱧ, ᱮᱢ ᱠᱟᱜ ᱛᱤᱧ, ᱟᱢᱟᱜ ᱥᱟᱹᱲᱤ ᱠᱟᱱᱟ ᱵᱟᱱᱟ? ᱟᱢᱟᱜ ᱤᱧ ᱵᱷᱟᱸᱫᱩᱲᱟ, ᱧᱮᱞᱟᱢ᱾ ᱤᱧᱟᱜ ᱫᱚ ᱤᱡᱽᱡᱚᱛ ᱵᱟᱹᱱᱩᱜᱼᱟ ᱵᱟᱱᱟ? ᱫᱮ, ᱤᱡᱽᱡᱚᱛ ᱢᱮᱱᱟᱜ ᱛᱟᱢᱟ, ᱟᱹᱰᱤ ᱤᱡᱽᱡᱚᱛ ᱢᱮᱱᱟᱜ ᱛᱟᱢᱟ᱾ ᱮᱱᱟ ᱫᱚ ᱚᱪᱚᱜ ᱠᱟᱛᱮᱢ ᱫᱟᱹᱲ ᱠᱮᱭᱟ ᱟᱫᱚ᱾ ᱚᱱᱟ ᱫᱚ ᱦᱟᱹᱛᱤ ᱵᱚᱛᱚᱨ ᱛᱤᱧ ᱫᱟᱹᱲ᱾ ᱦᱟᱹᱛᱤ ᱵᱚᱛᱚᱨ ᱛᱮᱜᱮ ᱚᱱᱠᱟ ᱜᱮ ᱪᱟᱞᱟᱜ ᱢᱮ᱾ ᱛᱟᱞᱟ ᱫᱮᱭᱟ᱾ ᱵᱟᱹᱞᱤᱧ ᱧᱮᱞ ᱢᱮᱭᱟ᱾ ᱮᱱᱟ ᱢᱟ ᱞᱟᱡᱟᱣ ᱥᱚᱨᱚᱢ ᱮᱢ ᱫᱮᱭᱟ ᱠᱮᱫ ᱛᱮᱢ ᱫᱟᱹᱲ ᱠᱮᱜᱼᱟᱢ ᱜᱩᱲ ᱜᱩᱲ᱾ ᱦᱟᱱᱮ ᱦᱮᱨᱮᱞ ᱮ ᱧᱮᱞ ᱠᱮᱫ ᱢᱮᱭᱟ, ᱚᱠᱟᱨᱮ ᱦᱟᱛ ᱨᱮ ᱦᱟᱹᱛᱤᱭ ᱧᱮᱞ ᱠᱮᱫ ᱢᱮᱭᱟ, ᱞᱟᱡᱟᱣ ᱛᱮᱢ ᱫᱟᱹᱲ ᱠᱮᱜᱼᱟ᱾ ᱱᱤᱛᱚᱜ ᱛᱮ ᱪᱮᱫ ᱵᱤᱨ ᱨᱮᱢ ᱟᱹᱜᱩ ᱠᱟᱜ ᱥᱟᱹᱲᱤᱢ ᱯᱟᱱᱛᱮ ᱧᱟᱢᱟ ᱱᱤᱛᱚᱜ ᱫᱚ ᱵᱟᱝ᱾ ᱵᱟᱵᱮᱱ ᱮᱢᱟ ᱟᱵᱟᱨ? ᱵᱟᱹᱞᱤᱧ ᱮᱢᱟᱢᱟ᱾ ᱚᱱᱟ ᱵᱤᱨ ᱨᱮ ᱟᱹᱜᱩ ᱠᱟᱜ ᱞᱤᱧ ᱛᱮ, ᱱᱚᱰᱮ ᱤᱭᱟᱹᱢ ᱫᱮᱠᱷᱟᱣ ᱞᱤᱧ ᱠᱟᱱᱟ᱾ ᱪᱷᱚᱵᱤᱢ ᱪᱟᱹᱞᱩ ᱠᱟᱜ ᱛᱟᱢᱟ᱾ ᱦᱳᱭ, ᱱᱟ, ᱟᱞᱚᱵᱤᱱ ᱮᱢᱟᱹᱧᱟ, ᱟᱞᱚᱵᱤᱱ ᱮᱢᱟᱹᱧᱟ᱾ ᱵᱟᱹᱧ ᱛᱟᱭᱚᱢ ᱵᱟᱪᱟᱭᱮᱫ ᱢᱮᱭᱟ, ᱵᱟᱠᱷᱟᱡ ᱱᱮ ᱨᱮᱜᱮᱢ ᱛᱟᱵᱮᱨ ᱠᱟᱛᱮᱢ ᱛᱩᱢᱩᱫ ᱠᱚᱜᱼᱟ᱾ ᱮᱱᱟ ᱫᱟᱹᱭ, ᱞᱚᱜᱚᱱ ᱦᱤᱡᱩᱜ ᱢᱮ᱾ ᱚᱸᱰᱮ ᱛᱟᱦᱮᱸ ᱦᱚᱪᱚ᱾ ᱛᱩᱢᱩᱫ ᱠᱚᱜᱼᱟ᱾ ᱵᱟᱧᱪᱟᱣ ᱮᱱᱟ ᱵᱤᱱ, ᱛᱮᱦᱮᱧ ᱫᱚ ᱵᱟᱹᱧ ᱟᱹᱜᱩ ᱛᱟᱨᱟ ᱞᱮᱜᱼᱟ ᱠᱟᱹᱴᱨᱤ, ᱵᱟᱠᱷᱟᱡ ᱫᱚ ᱛᱮᱦᱮᱧ ᱱᱚᱣᱟ ᱨᱟᱹᱜᱤ ᱵᱤᱫᱟᱹᱞ ᱨᱮᱜᱮ ᱟᱹᱵᱤᱱ ᱫᱚ ᱦᱚᱴᱚᱜ ᱨᱤᱧ ᱢᱟᱜ ᱠᱮᱵᱤᱱᱟ ᱦᱩᱱᱟᱹᱝ᱾ ᱢᱚᱱᱮ ᱠᱟᱹᱫᱤᱧᱟ᱾ ᱮᱱᱟ ᱠᱤᱱ ᱫᱟᱞ ᱠᱤᱫᱤᱧᱟ ᱜᱩᱴ, ᱜᱩᱴ, ᱜᱩᱴ᱾